ᱤᱭᱟᱹ ᱦᱚᱸ, ᱟᱹᱫ ᱥᱟᱱᱛᱟᱲ ᱥᱚᱢᱟᱡᱽ ᱦᱚᱸ ᱢᱟᱥᱮ ᱞᱟᱹᱭ ᱛᱟᱵᱚᱱ ᱢᱮ, ᱛᱤᱦᱤᱧ ᱪᱮᱫ ᱠᱚ ᱪᱮᱫ ᱠᱚᱭ ᱠᱟᱹᱢᱤ ᱠᱮᱫ ᱛᱟᱵᱚᱱᱟ? ᱟᱵᱚᱣᱟᱜ ᱥᱚᱢᱟᱡᱽ ᱨᱮ ᱵᱟᱠᱷᱨᱟ ᱫᱚ ᱠᱟᱹᱢᱤᱭᱮᱫᱟ᱾ ᱪᱮᱫ ᱮ ᱠᱟᱹᱢᱤᱭᱮᱫᱟ? ᱪᱮᱫ ᱮ ᱰᱤᱢᱟᱱᱰ ᱠᱮᱫ ᱛᱟᱵᱚᱱᱟ? ᱱᱚᱣᱟ ᱦᱚᱸ ᱠᱟᱛᱷᱟ ᱠᱟᱱᱟ ᱛᱚ᱾ ᱦᱮᱸ, ᱰᱤᱢᱟᱱᱰ ᱫᱚ ᱪᱮᱫ ᱰᱤᱢᱟᱱᱰ? ᱱᱤᱛᱚᱜ ᱚᱠᱟᱴᱟᱜ ᱟᱵᱚᱣᱟᱜ ᱥᱩᱥᱟᱹᱨ ᱨᱮ ᱪᱟᱞᱟᱜ ᱠᱟᱱᱟ, ᱮᱱᱦᱚᱸ ᱮᱴᱟᱜ ᱮᱴᱟᱜ ᱫᱷᱚᱨᱚᱢ ᱠᱷᱚᱱ ᱛᱤᱦᱤᱧ ᱫᱚ ᱥᱩᱥᱟᱹᱨ ᱨᱮ ᱪᱟᱞᱟᱜ ᱨᱮ ᱥᱟᱹᱨᱫᱤ ᱟᱠᱟᱱᱟ᱾ ᱟᱨ ᱪᱟᱞᱟᱜ ᱵᱷᱮᱫ ᱨᱮ ᱛᱟᱦᱮᱱᱟ ᱱᱤᱛᱚᱜ ᱫᱚ᱾ ᱟᱫᱚ ᱟᱵᱚ ᱠᱷᱟᱹᱞᱤ ᱫᱷᱚᱨᱚᱢ, ᱟᱵᱚ ᱫᱷᱚᱨᱚᱢ ᱞᱮᱠᱟᱛᱮ ᱱᱟᱦᱟᱜ ᱠᱷᱟᱹᱞᱤ ᱫᱷᱚᱨᱚᱢ ᱵᱚᱱ ᱯᱟᱸᱡᱟ ᱦᱚᱪᱚ ᱠᱚ ᱠᱷᱟᱡ, ᱟᱵᱚᱣᱟᱜ ᱱᱚᱜᱼᱚᱭ ᱫᱷᱚᱨᱚᱢ ᱯᱟᱸᱡᱟ ᱯᱟᱸᱡᱟ ᱛᱮᱢᱟ ᱱᱚᱜᱼᱚᱭ ᱟᱹᱰᱤ ᱫᱤᱱ ᱵᱚᱱ ᱛᱟᱭᱚᱢ ᱪᱟᱵᱟᱭᱮᱱᱟ᱾ ᱟᱫᱚ ᱱᱤᱛᱚᱜ ᱚᱠᱟᱴᱟᱜ ᱠᱟᱱᱟ ᱢᱮᱱ, ᱢᱟᱱᱮ ᱧᱟᱢᱚᱜ ᱨᱮᱭᱟᱜ, ᱱᱚᱣᱟ ᱠᱚ ᱞᱟᱹᱜᱤᱫ ᱛᱚ ᱞᱟᱲᱟᱜ ᱞᱟᱜᱟᱜᱼᱟ᱾ ᱱᱚᱣᱟ ᱞᱟᱹᱜᱤᱫ ᱛᱮᱫᱚ ᱱᱤᱛᱚᱜ ᱚᱠᱟ ᱠᱚ ᱞᱟᱲᱟᱣ ᱠᱟᱱ, ᱛᱮᱦᱮᱧ ᱜᱚᱴᱟ ᱵᱷᱟᱨᱚᱛ ᱡᱟᱠᱟᱛ ᱥᱮ ᱜᱚᱴᱟ ᱵᱷᱟᱨᱚᱛ ᱡᱟᱠᱟᱛ ᱨᱮᱱ ᱯᱟᱹᱴᱷᱩᱣᱟᱹ ᱜᱟᱶᱛᱟ ᱨᱮᱱ ᱦᱚᱲ, ᱴᱷᱤᱠ ᱩᱱᱠᱩᱣᱟᱜ ᱟᱫᱚ ᱢᱤᱫ ᱵᱟᱨ ᱵᱟᱭᱤᱴ ᱞᱮ ᱦᱟᱛᱟᱣ ᱠᱮᱛᱟᱢᱟ, ᱮᱢ ᱫᱟᱲᱮᱭᱟᱜ ᱟᱢ? ᱵᱟᱝ, ᱵᱟᱝ, ᱱᱚᱣᱟ ᱫᱚ ᱤᱧ ᱵᱟᱹᱧ ᱮᱢ ᱫᱟᱲᱮᱭᱟᱜᱼᱟ᱾ ᱚᱱᱟ ᱫᱚ ᱟᱨ ᱪᱮᱛᱟᱱ ᱞᱮᱵᱮᱞ ᱨᱮ ᱢᱮᱱᱟᱜ ᱠᱚᱣᱟ, ᱩᱱᱠᱩ ᱠᱚ ᱟᱫᱚ ᱟᱢ ᱛᱤᱱᱟᱹᱜ ᱜᱟᱱᱮᱢ ᱵᱟᱰᱟᱭ ᱛᱟᱵᱚᱱᱟ, ᱤᱱᱟᱹᱜ ᱜᱟᱱ? ᱵᱟᱝ, ᱵᱟᱝ, ᱚᱱᱟ ᱠᱚᱫᱚ ᱤᱧ ᱵᱟᱹᱧ ᱵᱟᱲᱟᱭᱟ᱾ ᱟᱨ ᱤᱧ ᱪᱮᱛᱟᱱ ᱨᱮ ᱛᱤᱱᱟᱹᱜ ᱜᱟᱱ ᱰᱤᱢᱟᱱᱰ ᱦᱩᱭᱱᱟ, ᱵᱟᱦᱟ ᱥᱚᱨᱦᱟᱭ ᱛᱤᱱᱟᱹᱜ ᱛᱟᱹᱨᱤᱠᱷ, ᱛᱤᱱᱟᱹᱜ ᱛᱟᱹᱨᱤᱠᱷ ᱯᱮ ᱚᱞ ᱛᱚᱞ ᱠᱮᱫ ᱛᱟᱵᱚᱱᱟ, ᱪᱮᱫ ᱠᱚ ᱥᱩᱫᱷᱟᱹᱨ ᱦᱩᱭᱱᱟ, ᱪᱮᱫ ᱠᱚ ᱰᱤᱢᱟᱱᱰ ᱦᱩᱭᱱᱟ, ᱪᱮᱫ ᱠᱚ ᱚᱱᱮ ᱠᱚ ᱢᱮᱱᱟ, ᱟᱞᱮ ᱢᱚᱛᱚᱡ ᱦᱚᱸ ᱵᱟᱝ, ᱟᱯᱮ ᱢᱚᱛᱚᱡ ᱦᱚᱸ ᱵᱟᱝ, ᱡᱚᱛᱚ ᱠᱚᱛᱮ ᱜᱮ ᱱᱚᱣᱟ ᱠᱚ ᱥᱟᱞᱦᱟᱭ ᱡᱟᱹᱨᱩᱲ ᱵᱚᱱᱟ ᱛᱚ᱾ ᱪᱮᱫ ᱞᱮᱠᱟ ᱥᱟᱞᱠᱷᱟᱱ ᱢᱩᱨᱢᱩᱭ ᱯᱨᱚᱢᱟᱱ ᱫᱟᱲᱮᱭᱟᱜ ᱠᱟᱱᱟ, ᱚᱱᱠᱟ ᱟᱯᱮ ᱦᱚᱸ ᱯᱨᱚᱢᱟᱱ ᱛᱟᱵᱚᱱ ᱯᱮ᱾ ᱚᱱᱠᱟ ᱫᱚ ᱦᱟᱸᱜ ᱠᱮᱵᱤᱱᱮᱴ ᱯᱚᱨᱡᱟᱭ ᱨᱮᱱ ᱢᱮᱱᱟᱜ ᱠᱚ ᱛᱟᱞᱮᱭᱟ, ᱟᱯᱮ ᱩᱛᱥᱚᱵ ᱠᱟᱛᱮ ᱵᱟᱡᱽᱨᱟ, ᱩᱱᱠᱩ ᱴᱷᱮᱱ ᱠᱷᱚᱱ ᱚᱱᱟ ᱫᱚ ᱦᱟᱛᱟᱣ ᱞᱮᱠᱷᱟᱱ ᱟᱫᱚ ᱚᱱᱟ ᱠᱚᱜᱮ ᱟᱵᱚ ᱠᱚᱦᱚᱸ ᱢᱤᱢᱤᱫ ᱜᱚᱴᱮᱡ ᱢᱟᱱᱮ ᱵᱟᱰᱟᱭ ᱵᱟᱰᱟᱭ ᱦᱚᱪᱚ ᱠᱚᱢᱮ ᱡᱮ ᱪᱮᱫ ᱠᱚ ᱪᱮᱫ ᱠᱚ ᱠᱟᱹᱢᱤ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱟᱞᱮ ᱱᱚᱣᱟ ᱵᱷᱤᱰᱤᱭᱳ ᱫᱟᱨᱟᱭ ᱛᱮᱞᱮ ᱵᱟᱰᱟᱭ ᱦᱚᱪᱚ ᱫᱟᱲᱮᱭᱟᱵᱚᱱ ᱠᱟᱱᱟ ᱚᱱᱠᱟ᱾ ᱚᱱᱟ ᱫᱚ ᱩᱱᱠᱩ ᱴᱷᱮᱱ, ᱩᱱᱠᱩ ᱢᱮᱱᱟᱜ ᱠᱚᱣᱟ, ᱩᱱᱠᱩ ᱯᱚᱨᱡᱟᱭ ᱨᱮᱱ ᱦᱚᱲ ᱴᱷᱮᱱ ᱠᱚ ᱤᱫᱤᱭᱟ᱾ ᱟᱨ ᱟᱹᱫ ᱥᱟᱱᱛᱟᱞ ᱥᱚᱢᱟᱡᱽ ᱨᱮᱱ ᱚᱠᱚᱭᱴᱟᱜ ᱞᱟᱹᱴᱩᱭᱤᱡ ᱠᱟᱱᱟᱭ, ᱩᱱᱤ ᱠᱚ ᱢᱟᱹᱡᱷᱤ ᱵᱟᱵᱟ, ᱢᱟᱹᱡᱷᱤ ᱜᱚᱜᱚ ᱜᱮ ᱯᱤᱞᱪᱩ ᱦᱟᱲᱟᱢ ᱯᱤᱞᱪᱩ ᱵᱩᱲᱦᱤ, ᱟᱨ ᱤᱧ ᱡᱟᱦᱮᱨ ᱮᱨᱟ, ᱜᱚᱸᱥᱟᱭ ᱮᱨᱟ, ᱟᱨ ᱵᱩᱡᱷᱟᱹᱣ ᱛᱟᱢ, ᱱᱩᱠᱩ ᱢᱚᱬᱮ ᱠᱚ ᱛᱩᱨᱩᱭ ᱠᱚ, ᱢᱟᱨᱟᱝ ᱵᱩᱨᱩ, ᱩᱱᱠᱩ ᱜᱮ᱾ ᱟᱨ ᱤᱱᱟᱹ ᱠᱷᱚᱱ ᱪᱟᱞᱟᱣ ᱜᱮ ᱛᱟᱵᱚᱱᱟ᱾ ᱟᱫᱚ ᱟᱨ ᱱᱚᱣᱟ ᱡᱚᱭ ᱜᱚᱱᱮᱥ ᱤᱭᱟᱹ ᱢᱟ ᱮᱱᱛᱮᱫ ᱟᱹᱰᱤ ᱫᱤᱱ ᱠᱷᱚᱱ ᱵᱟᱹᱧ ᱟᱸᱡᱚᱢ ᱵᱟᱲᱟ ᱟᱠᱟᱫ ᱛᱟᱵᱚᱱᱟ, ᱟᱫᱚ ᱚᱠᱟᱴᱟᱜ ᱯᱩᱛᱷᱤ ᱠᱷᱚᱱ ᱯᱮ ᱦᱟᱞᱟᱝ ᱠᱮᱫ ᱛᱟᱵᱚᱱᱟ ᱱᱚᱣᱟ ᱜᱮ? ᱟᱨ ᱱᱚᱣᱟ ᱡᱚᱭ ᱜᱚᱱᱮᱥ ᱫᱚ ᱚᱱᱮᱧ ᱢᱮᱱ ᱠᱮᱫ, ᱱᱚᱣᱟ ᱫᱚ ᱮᱠᱮᱱ ᱫᱚ ᱚᱬᱦᱮ ᱥᱟᱹᱨᱤ ᱠᱟᱱᱟ, ᱡᱟᱦᱟᱱᱟᱜ ᱫᱚ ᱵᱟᱝ ᱠᱟᱱᱟ᱾ ᱮᱠᱮᱱ ᱱᱩᱠᱩ ᱥᱟᱛᱟᱦᱮᱫ ᱛᱮ ᱥᱚᱨᱦᱮ ᱠᱟᱱᱟ, ᱡᱟᱦᱟᱱᱟᱜ ᱪᱮᱫ ᱦᱚᱸ ᱵᱟᱹᱱᱩᱜᱼᱟ᱾ ᱡᱮ ᱮᱠᱮᱱ ᱱᱚᱣᱟ ᱨᱮᱜᱮ ᱩᱱᱤᱭᱟᱜ ᱛᱷᱟᱱ ᱨᱮᱜᱮ ᱚᱱᱟ ᱨᱮᱜᱮ ᱦᱩᱭᱩᱜ ᱞᱟᱜᱟᱜᱼᱟ, ᱚᱱᱠᱟ ᱥᱤᱥᱴᱮᱢ ᱫᱚ ᱵᱟᱹᱱᱩᱜᱼᱟ᱾ ᱟᱫᱚ ᱛᱮ ᱢᱤᱫ ᱵᱟᱨ ᱠᱟᱛᱷᱟ ᱱᱚᱣᱟ ᱜᱮᱵᱚᱱ ᱢᱮᱱ ᱠᱮᱭᱟ ᱱᱚᱣᱟ ᱛᱟᱞᱟᱨᱮ᱾ ᱫᱤᱠᱩ ᱡᱮᱞᱮᱠᱟ ᱟᱠᱚ ᱠᱚ ᱯᱨᱟᱨᱛᱷᱱᱟᱭᱮᱫᱟ ᱥᱮᱠᱚ ᱤᱭᱟᱹᱜ ᱠᱟᱱᱟ ᱮᱱᱛᱮᱫ, ᱢᱚᱱᱛᱨᱚᱭ ᱫᱟᱠᱚ, ᱟᱵᱚ ᱨᱮᱱᱟᱜ ᱢᱟ ᱵᱟᱠᱚ ᱧᱩᱢ ᱛᱚᱨᱟᱭᱮᱫᱟ ᱛᱚ᱾ ᱟᱫᱚ ᱚᱱᱟ ᱞᱮᱠᱟᱛᱮ ᱤᱧ ᱥᱮᱫ ᱠᱷᱚᱱᱟᱜ ᱧᱮᱞ ᱨᱮ ᱡᱮᱱᱮ ᱵᱟᱝ ᱛᱷᱚᱲᱟ ᱜᱟᱱ ᱵᱟᱝ, ᱱᱚᱣᱟ ᱫᱚ ᱮᱠᱟᱞ ᱟᱢ ᱢᱚᱛᱚᱡ ᱫᱚᱢ ᱟᱯᱚᱛᱛᱤ ᱠᱚᱣᱟ, ᱚᱱᱟ ᱫᱚ ᱵᱟᱝ, ᱟᱭᱢᱟ ᱦᱚᱲ ᱠᱚ ᱟᱯᱚᱛᱛᱤ ᱠᱟᱜ ᱜᱮᱭᱟ, ᱟᱭᱢᱟ ᱦᱚᱲ ᱜᱮ ᱟᱯᱚᱛᱛᱤ ᱢᱮᱱᱟᱜᱼᱟ᱾ ᱮᱠᱷᱟᱱ ᱢᱤᱫ ᱦᱚᱲᱟᱜ ᱫᱚ ᱵᱟᱹᱧ ᱢᱮᱱᱟ, ᱟᱫᱚ ᱟᱢ ᱧᱮᱞ ᱛᱤᱧ ᱨᱚᱲ ᱠᱮᱫ ᱛᱮ ᱤᱧ ᱟᱢ ᱜᱮᱢ ᱵᱷᱩᱞ ᱫᱟ, ᱚᱱᱟ ᱫᱚ ᱵᱟᱝ, ᱵᱟᱝ᱾ ᱟᱭᱢᱟ ᱦᱚᱲ ᱠᱚ ᱟᱯᱚᱛᱛᱤ ᱟᱠᱟᱫᱼᱟ, ᱱᱚᱣᱟ ᱫᱚᱯᱮ ᱥᱮᱨᱮᱧᱮᱫ ᱠᱟᱱ ᱪᱮᱫᱟᱜ? ᱡᱚᱭ ᱜᱚᱱᱮᱥᱟᱜ ᱠᱚ, ᱱᱚᱣᱟ ᱠᱚᱯᱮ ᱥᱮᱨᱮᱧᱮᱫ ᱠᱟᱱ ᱛᱟᱵᱚᱱ, ᱱᱚᱣᱟ ᱨᱮ ᱟᱵᱚ ᱦᱚᱲ ᱛᱟᱞᱟ ᱨᱮᱫᱚ ᱢᱚᱡᱽ ᱥᱮ ᱢᱤᱫᱴᱮᱡ ᱥᱚᱵᱷᱟ ᱞᱮᱠᱟ ᱵᱟᱝ ᱟᱸᱡᱚᱢᱚᱜ ᱠᱟᱱᱟ, ᱚᱱᱟ ᱫᱚᱠᱚ ᱟᱯᱚᱛᱛᱤ ᱟᱠᱟᱫ ᱜᱮᱭᱟ᱾ ᱟᱫᱚ ᱱᱚᱜᱼᱚ ᱱᱚᱣᱟ ᱡᱤᱱᱤᱥ ᱜᱮ ᱱᱚᱛᱮ ᱫᱚ ᱮᱱᱛᱮᱫ ᱥᱚᱵᱷᱟ, ᱤᱭᱟᱹ, ᱥᱚᱢᱟᱡᱽ ᱥᱩᱫᱷᱟᱹᱨ ᱞᱟᱹᱜᱤᱫ ᱦᱩᱭᱩᱜ ᱠᱟᱱ ᱠᱷᱟᱱ, ᱟᱨ ᱥᱟᱶ ᱥᱟᱶᱛᱮ ᱱᱚᱜᱼᱚᱭ ᱢᱤᱫᱴᱮᱱ ᱵᱟᱹᱲᱤᱡᱟᱜ ᱵᱚᱞᱚ ᱛᱚᱨᱟᱜ ᱠᱟᱱᱟ᱾ ᱟᱫᱚ ᱱᱚᱣᱟ ᱜᱮ ᱥᱟᱹᱨᱤᱜᱮ ᱡᱩᱫᱤ ᱟᱵᱚᱣᱟᱜ ᱟᱹᱫᱤᱢ ᱞᱮᱠᱟ ᱛᱮᱯᱮ ᱟᱹᱭᱩᱨᱮᱫ ᱵᱚᱱ ᱠᱷᱟᱱ, ᱱᱚᱣᱟ ᱠᱚ ᱡᱤᱱᱤᱥ ᱫᱚ ᱮᱠᱪᱩᱭᱮᱞᱤ ᱵᱟᱪᱚᱞ ᱜᱮᱭᱟ ᱥᱮ ᱵᱟᱛᱚᱞ ᱜᱮᱭᱟ ᱢᱮᱱ ᱠᱟᱛᱮ ᱤᱧᱟᱹᱜ ᱟᱸᱡᱚᱢ ᱞᱮᱠᱟᱛᱮ ᱥᱮ ᱜᱩᱱᱟᱹᱱ ᱞᱮᱠᱟ ᱛᱮᱫᱚᱧ ᱢᱮᱱ ᱦᱚᱪᱚᱭᱮᱫᱟ᱾ ᱟᱫᱚ ᱥᱟᱹᱨᱤᱜᱮ ᱡᱩᱫᱤ ᱱᱚᱣᱟ ᱦᱩᱭᱩᱜ ᱠᱟᱱ ᱠᱷᱟᱱ, ᱥᱩᱫᱷᱟᱹᱨ ᱦᱩᱭᱩᱜ ᱠᱟᱱ ᱠᱷᱟᱱ, ᱪᱮᱫ ᱠᱚ ᱠᱟᱱᱟ ᱟᱵᱚᱣᱟᱜ ᱥᱚᱢᱟᱡᱽ ᱨᱮᱭᱟᱜ ᱟᱹᱨᱤᱪᱟᱹᱞᱤ, ᱚᱱᱟ ᱠᱚᱜᱮ ᱡᱟᱛᱮ ᱞᱟᱹᱭᱟᱹᱜ ᱢᱟ, ᱥᱮ ᱱᱚᱝᱠᱟᱱ ᱮᱴᱟᱜ ᱡᱟᱹᱛᱟᱜ ᱚᱬᱦᱮ ᱥᱮᱨᱮᱧ ᱠᱚ ᱥᱮ ᱮᱴᱟᱜ ᱡᱟᱹᱛ ᱨᱮᱱ ᱵᱚᱸᱜᱟ ᱠᱚᱫᱚ ᱵᱟᱵᱚ ᱵᱟᱠᱷᱮᱬ ᱠᱚ ᱢᱟ᱾ ᱟᱨ ᱡᱩᱫᱤᱭᱳ ᱱᱤᱛᱚᱜ ᱟᱵᱚᱣᱟᱜ ᱡᱟᱦᱟᱸ ᱵᱷᱟᱨᱚᱛ ᱨᱮ ᱥᱮ ᱫᱤᱥᱚᱢ ᱨᱮ ᱡᱩᱫᱤ ᱤᱭᱟᱹ ᱪᱟᱞᱟᱜ ᱠᱟᱱ ᱠᱷᱟᱱ, ᱢᱤᱫᱴᱮᱱ ᱫᱷᱚᱨᱚᱢ ᱠᱳᱰ ᱨᱮᱭᱟᱜ ᱵᱤᱥᱚᱭ ᱪᱟᱞᱟᱜ ᱠᱟᱱ ᱠᱷᱟᱱ, ᱟᱵᱚ ᱞᱮᱠᱟᱛᱮ ᱢᱤᱫᱴᱟᱝ ᱚᱞ ᱛᱚᱞ ᱵᱟᱦᱟ, ᱥᱚᱨᱦᱟᱭ, ᱢᱟᱜ ᱢᱚᱬᱮ, ᱡᱟᱱᱛᱷᱟᱲ, ᱮᱨᱚᱜ ᱯᱩᱡᱟᱹ ᱟᱨ ᱥᱟᱶᱛᱮ ᱟᱵᱚᱣᱟᱜ ᱪᱷᱩᱛ ᱪᱷᱟᱹᱴᱭᱟᱹᱨ ᱠᱚᱨᱮᱱᱟᱜ ᱦᱚᱸ ᱚᱞ ᱛᱚᱞ ᱫᱚ ᱡᱟᱹᱨᱩᱲ ᱵᱚᱱᱟ᱾ ᱟᱫᱚ ᱡᱩᱫᱤ ᱱᱚᱣᱟ ᱠᱚ ᱵᱟᱯᱮ ᱚᱞ ᱛᱚᱞ ᱟᱠᱟᱫ ᱛᱟᱵᱚᱱ ᱠᱷᱟᱱ ᱫᱚ, ᱱᱚᱣᱟ ᱫᱚ ᱪᱮᱫ ᱞᱮᱠᱟ ᱛᱮᱵᱚ ᱥᱩᱫᱷᱟᱹᱨ ᱠᱮᱭᱟ ᱥᱮ ᱢᱤᱫᱴᱮᱱ ᱫᱤᱱ ᱪᱮᱫ ᱞᱮᱠᱟ ᱛᱮᱵᱚ ᱛᱷᱤᱨᱟᱝ ᱠᱮᱭᱟ? ᱟᱨ ᱡᱩᱫᱤ